ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱛᱚᱭᱚᱣᱟᱜ ᱵᱩᱨᱫᱷᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚ ᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱢᱤᱫᱴᱟᱝ ᱵᱤᱨ ᱨᱮ ᱟᱹᱰᱤ ᱜᱟᱱ ᱛᱩᱭᱩ ᱠᱚ ᱛᱟᱦᱮᱸ ᱠᱟᱱᱟ᱾ ᱩᱱᱠᱩ ᱫᱚ ᱡᱚᱢᱟᱜ ᱠᱚ ᱯᱟᱱᱛᱮ ᱵᱟᱲᱟᱭᱮᱫ ᱛᱟᱦᱮᱸᱫ᱾ ᱢᱤᱫ ᱫᱤᱱ ᱩᱱᱠᱩ ᱛᱩᱭᱩ ᱢᱟᱨᱟᱝ ᱫᱩᱫᱩ ᱦᱩᱴᱩᱵ ᱦᱟᱹᱛᱤ ᱠᱚ ᱧᱮᱞ ᱧᱟᱢ ᱠᱮᱫᱮᱭᱟ᱾ ᱩᱱ ᱢᱤᱫᱴᱟᱝ ᱜᱤᱫᱽᱨᱟᱹ ᱛᱩᱭᱩᱭ ᱢᱮᱱ ᱜᱚᱫ ᱠᱮᱫᱟ, "ᱩᱱᱤ ᱦᱟᱹᱛᱤ ᱡᱩᱫᱤᱭ ᱜᱚᱡ ᱞᱮᱱᱠᱷᱟᱱ ᱟᱹᱰᱤ ᱫᱤᱱ ᱵᱚᱱ ᱡᱚᱢ ᱠᱮᱭᱟ᱾" ᱮᱴᱟᱜ ᱛᱩᱭᱩ ᱠᱚᱠᱚ ᱢᱮᱱ ᱜᱚᱫ ᱠᱮᱫᱟ, "ᱦᱮᱸ ᱛᱚ, ᱟᱫᱚ ᱟᱭᱢᱟ ᱫᱤᱱ ᱨᱮᱸᱜᱮᱡ ᱛᱮ ᱵᱟᱵᱚᱱ ᱦᱟᱨᱠᱮᱛ ᱠᱚᱜᱼᱟ᱾" ᱛᱚᱠᱷᱚᱱ ᱢᱤᱫᱴᱟᱝ ᱛᱩᱭᱩᱭ ᱢᱮᱱ ᱜᱚᱫ ᱠᱮᱫᱟ, "ᱩᱱᱤ ᱦᱟᱹᱛᱤ ᱫᱚᱵᱚᱱ ᱜᱚᱡᱮᱭᱟ, ᱢᱮᱱᱠᱷᱟᱱ ᱪᱮᱠᱟ ᱞᱮᱠᱟ ᱛᱮᱵᱚᱱ ᱜᱚᱡᱮᱭᱟ?" ᱱᱚᱣᱟ ᱠᱟᱛᱷᱟ ᱟᱸᱡᱚᱢ ᱠᱟᱛᱮ ᱢᱤᱫᱴᱟᱝ ᱵᱩᱰᱷᱤ ᱛᱩᱭᱩᱭ ᱢᱮᱱ ᱠᱮᱫᱟ, "ᱮᱭᱟ ᱫᱩᱸᱫᱷᱟᱹ, ᱩᱱᱤ ᱫᱚ ᱵᱟᱵᱚᱱ ᱜᱚᱡ ᱠᱮᱭᱟ, ᱩᱱᱤᱭᱟᱜ ᱫᱚ ᱟᱹᱰᱤ ᱫᱟᱲᱮ ᱛᱟᱭ, ᱩᱱᱤᱭᱟᱜ ᱥᱩᱸᱰ ᱢᱮᱱᱟᱜ ᱛᱟᱭᱟ, ᱥᱩᱸᱰ ᱛᱮᱭ ᱥᱟᱥᱟᱵᱼᱟ ᱟᱨ ᱮ ᱛᱟᱣᱟᱜ ᱜᱚᱜᱚᱡᱼᱟ, ᱟᱨ ᱠᱟᱴᱟ ᱠᱚᱦᱚᱸ ᱛᱟᱭ ᱫᱟᱨᱮ ᱞᱮᱠᱟ ᱢᱚᱴᱟ ᱢᱚᱴᱟ, ᱚᱱᱟᱛᱮᱭ ᱞᱮᱵᱮᱫ ᱯᱩᱴᱷᱩᱡ ᱜᱚᱫ ᱠᱟᱵᱚᱱᱟ᱾ ᱟᱨ ᱫᱟᱲᱮ ᱦᱚᱸ ᱛᱟᱭ ᱟᱹᱰᱤ ᱡᱟᱹᱥᱛᱤ, ᱫᱟᱨᱮ ᱠᱚᱫᱚ ᱰᱷᱟᱠᱟ ᱛᱮᱜᱮᱭ ᱩᱞᱴᱟᱹᱣᱟ, ᱩᱱᱤ ᱥᱟᱶ ᱫᱚ ᱪᱮᱞᱮ ᱦᱚᱸ ᱵᱟᱠᱚ ᱫᱟᱲᱮᱭᱟᱜᱼᱟ, ᱡᱷᱚᱛᱚ ᱜᱮᱠᱚ ᱵᱚᱛᱚᱨᱟᱭᱟ᱾ ᱚᱱᱟ ᱛᱮᱜᱮ ᱛᱚ ᱡᱷᱚᱛᱚ ᱡᱟᱱᱣᱟᱨ ᱠᱚᱫᱚ ᱩᱱᱤ ᱫᱚ ᱨᱟᱡᱟ ᱞᱮᱠᱟ ᱠᱚ ᱢᱟᱱᱟᱣᱮᱭᱟ᱾ ᱩᱱᱤ ᱜᱚᱡ ᱫᱚ ᱵᱟᱝ ᱟᱞᱜᱟᱱᱟ᱾" ᱩᱱ ᱢᱤᱫ ᱦᱟᱲᱟᱢ ᱛᱩᱭᱩᱭ ᱢᱮᱱ ᱠᱮᱫᱟ, "ᱩᱱᱤ ᱤᱧᱤᱧ ᱜᱚᱡ ᱚᱪᱚᱭᱮᱭᱟ, ᱡᱩᱫᱤ ᱟᱯᱮ ᱤᱧᱟᱹᱜ ᱦᱚᱦᱚ ᱛᱮᱯᱮ ᱥᱩᱨᱩᱜᱼᱟ᱾" ᱮᱴᱟᱜ ᱛᱩᱭᱩ ᱠᱚᱠᱚ ᱢᱮᱱ ᱠᱮᱫᱟ, "ᱦᱮᱸ, ᱥᱩᱨᱩᱜ ᱟᱞᱮ, ᱟᱢ ᱜᱚᱡᱮ ᱛᱟᱵᱚᱱ ᱢᱮ᱾" ᱦᱟᱲᱟᱢ ᱛᱩᱭᱩᱭ ᱢᱮᱱ ᱠᱮᱫᱟ, "ᱴᱷᱤᱠ ᱜᱮᱭᱟ ᱛᱚᱵᱮ, ᱤᱧᱤᱧ ᱯᱟᱸᱡᱟᱭᱮ ᱠᱟᱱᱟ, ᱜᱚᱡ ᱛᱚᱨᱟᱧ ᱦᱚᱦᱚ ᱟᱯᱮᱭᱟ ᱟᱨ ᱤᱧ ᱪᱮᱫ ᱞᱮᱠᱟᱧ ᱢᱮᱛᱟ ᱯᱮᱭᱟ, ᱚᱱᱠᱟ ᱜᱮ ᱠᱟᱹᱢᱤ ᱯᱮ᱾" ᱮᱴᱟᱜ ᱛᱩᱭᱩ ᱠᱚᱠᱚ ᱢᱮᱱ ᱠᱮᱫᱟ, "ᱦᱳᱭ ᱛᱚᱵᱮ᱾" ᱟᱫᱚ ᱦᱟᱲᱟᱢ ᱛᱩᱭᱩ ᱫᱚ ᱦᱟᱹᱛᱤ ᱯᱟᱸᱡᱟᱭ ᱥᱮᱱ ᱮᱱᱟ᱾ ᱩᱱ ᱦᱟᱹᱛᱤ ᱫᱚ ᱡᱚᱢ ᱵᱤ ᱠᱟᱛᱮ ᱡᱷᱟᱨᱱᱟ ᱨᱮᱭᱟᱜ ᱫᱟᱜ ᱧᱩ ᱠᱟᱛᱮᱭ ᱡᱤᱨᱟᱹᱜ ᱠᱟᱱᱟ᱾ ᱚᱱᱟ ᱛᱟᱠ ᱨᱮ ᱛᱩᱭᱩ ᱫᱚ ᱚᱸᱰᱮᱭ ᱥᱮᱴᱮᱨᱮᱱᱟ ᱟᱨ ᱢᱟᱹᱱ ᱢᱟᱱᱚᱛ ᱥᱟᱞᱟᱜ ᱮ ᱡᱚᱦᱟᱨ ᱟᱫᱮᱭᱟ ᱟᱨ ᱮ ᱢᱮᱛᱟᱫᱮᱭᱟ, "ᱦᱟᱹᱛᱤ ᱨᱟᱡᱟ, ᱤᱧᱟᱹᱜ ᱢᱤᱫᱴᱟᱝ ᱟᱨᱫᱟᱥ ᱢᱮᱱᱟᱜ ᱛᱤᱧᱟᱹ, ᱠᱟᱹᱴᱤᱡ ᱟᱸᱡᱚᱢ ᱠᱟᱹᱛᱤᱧ ᱢᱮ᱾" ᱦᱟᱹᱛᱤᱭ ᱢᱮᱱ ᱠᱮᱫᱟ, "ᱪᱮᱫ ᱞᱮᱠᱟᱱ ᱟᱨᱫᱟᱥ?" ᱛᱩᱭᱩᱭ ᱢᱮᱱ ᱠᱮᱫᱟ, "ᱟᱞᱮ ᱵᱤᱨ ᱨᱮ ᱨᱟᱡᱟ ᱠᱚ ᱵᱟᱹᱱᱩᱜ ᱠᱚᱣᱟ, ᱦᱟᱹᱱᱤ ᱱᱟᱹᱭ ᱨᱟᱡᱟᱜ ᱥᱟᱱᱟᱭᱮᱫ ᱠᱚᱣᱟ ᱟᱨ ᱠᱚ ᱛᱟᱯᱟᱢ ᱠᱟᱱᱟ᱾ ᱡᱟᱱᱣᱟᱨ ᱠᱚ ᱟᱹᱰᱤ ᱞᱮ ᱫᱩᱠᱩᱜ ᱠᱟᱱᱟ᱾ ᱚᱸᱰᱮᱱ ᱡᱷᱚᱛᱚ ᱡᱟᱱᱣᱟᱨ ᱞᱮ ᱵᱤᱪᱟᱹᱨ ᱢᱤᱫ ᱟᱠᱟᱫᱟ, ᱟᱢ ᱜᱮ ᱚᱸᱰᱮᱱᱤᱡ ᱨᱟᱡᱟᱢ ᱛᱟᱦᱮᱱᱟ, ᱟᱨ ᱩᱱᱠᱩ ᱠᱚ ᱠᱳᱞ ᱟᱠᱟᱫᱤᱧᱟ ᱟᱢ ᱟᱹᱭᱩᱨ ᱤᱫᱤ ᱞᱟᱹᱜᱤᱫ᱾" ᱦᱟᱹᱛᱤᱭ ᱠᱩᱞᱤ ᱜᱚᱫ ᱠᱮᱫᱟ, "ᱥᱟᱹᱨᱤ ᱜᱮ?" ᱛᱩᱭᱩᱭ ᱢᱮᱱ ᱠᱮᱫᱟ, "ᱦᱮᱸ, ᱥᱟᱹᱨᱤ ᱜᱮ ᱨᱟᱡᱟ, ᱡᱷᱚᱛᱚ ᱡᱟᱱᱣᱟᱨ ᱟᱢ ᱛᱟᱺᱜᱤ ᱨᱮᱜᱮ ᱢᱮᱱᱟᱜ ᱠᱚᱣᱟ, ᱞᱚᱜᱚᱱ ᱥᱮᱱᱚᱜ ᱜᱮ ᱞᱟᱹᱠᱛᱤᱜ ᱠᱟᱱᱟ᱾" ᱦᱟᱹᱛᱤ ᱨᱟᱡᱟᱜ ᱞᱟᱹᱜᱤᱫ ᱟᱹᱰᱤ ᱨᱟᱹᱥᱠᱟᱹᱭᱮᱱᱟ᱾ "ᱫᱮᱞᱟᱝ ᱛᱚᱵᱮ," ᱢᱮᱱ ᱜᱚᱫ ᱠᱟᱛᱮᱫ ᱟᱫᱚᱭ ᱞᱟᱲᱟᱣᱮᱱᱟ᱾ ᱛᱩᱭᱩ ᱫᱚᱭ ᱫᱟᱹᱲ ᱞᱟᱦᱟ ᱜᱚᱫ ᱮᱱᱟ ᱟᱨᱮ ᱟᱹᱭᱩᱨ ᱤᱫᱤᱭᱮ ᱠᱟᱱᱟ᱾ ᱟᱹᱰᱤ ᱞᱚᱜᱚᱱ ᱞᱚᱜᱚᱱ ᱨᱟᱹᱥᱠᱟᱹ ᱜᱮᱠᱤᱱ ᱥᱮᱱᱚᱜ ᱠᱟᱱᱟ᱾ ᱛᱩᱭᱩ ᱫᱚ ᱢᱟᱲᱟᱝ ᱨᱮᱜᱮ ᱫᱩᱞᱠᱤ ᱫᱚᱭ ᱪᱤᱭᱟᱹ ᱴᱷᱤᱠ ᱞᱮᱫ ᱛᱟᱦᱮᱸᱫ᱾ ᱟᱫᱚ ᱚᱸᱰᱮ ᱥᱮᱴᱮᱨ ᱛᱚᱨᱟ ᱛᱩᱭᱩᱭ ᱢᱮᱱ ᱜᱚᱫ ᱠᱮᱫᱟ, "ᱨᱟᱡᱟ, ᱟᱹᱰᱤ ᱯᱚᱞᱚᱢ ᱤᱫᱤᱜ ᱠᱟᱱᱟ, ᱞᱚᱜᱚᱱ ᱞᱚᱜᱚᱱ ᱞᱟᱝ ᱥᱮᱴᱮᱨᱚᱜᱼᱟ, ᱵᱟᱝᱠᱷᱟᱱ ᱱᱟᱦᱟᱜ ᱡᱟᱱᱣᱟᱨ ᱠᱚ ᱟᱹᱲᱤᱥ ᱛᱮᱠᱚ ᱫᱟᱹᱲᱟ᱾" ᱦᱟᱹᱛᱤᱭ ᱢᱮᱱ ᱠᱮᱫᱟ, "ᱦᱳᱭ ᱛᱚᱵᱮ, ᱚᱠᱟ ᱥᱮᱫ ᱛᱮ ᱞᱚᱜᱚᱱ ᱞᱟᱝ ᱛᱤᱭᱳᱜᱟ, ᱪᱚᱞᱚ ᱚᱱᱠᱟ ᱛᱮᱜᱮ, ᱟᱢᱜᱮ ᱞᱚᱜᱚᱱ ᱞᱟᱦᱟ ᱦᱚᱫᱚᱜ ᱢᱮ᱾" ᱛᱩᱭᱩ ᱫᱚ ᱫᱩᱞᱠᱤ ᱪᱮᱛᱟᱱ ᱛᱮᱭ ᱫᱟᱹᱲ ᱤᱫᱤ ᱠᱮᱫᱟ᱾ ᱦᱟᱹᱛᱤ ᱦᱚᱸᱭ ᱫᱟᱹᱲ ᱜᱚᱫ ᱠᱮᱫ ᱠᱷᱟᱱ ᱫᱩᱞᱠᱤ ᱨᱮᱭ ᱛᱷᱟᱹᱞᱤ ᱜᱚᱫ ᱮᱱᱟ᱾ ᱛᱩᱭᱩ ᱫᱚᱭ ᱨᱟᱣᱟᱞ ᱜᱮᱛᱮᱭ ᱯᱟᱨᱚᱢᱮᱱᱟ, ᱢᱮᱱᱠᱷᱟᱱ ᱦᱟᱹᱛᱤ ᱫᱚᱭ ᱦᱟᱢᱟᱞ ᱜᱮᱛᱮᱭ ᱛᱷᱟᱹᱞᱤ ᱜᱚᱫ ᱮᱱᱟ᱾ ᱛᱤᱱᱟᱹᱜ ᱜᱮ ᱨᱟᱠᱟᱵ ᱞᱟᱹᱜᱤᱫ ᱮ ᱨᱤᱠᱟᱹᱭᱮᱫᱟ, ᱩᱱᱟᱹᱜ ᱜᱮᱭ ᱛᱷᱟᱹᱞᱤ ᱤᱫᱤᱜ ᱠᱟᱱᱟ᱾ ᱚᱱᱠᱟ ᱚᱱᱠᱟᱛᱮ ᱟᱫᱚ ᱞᱟᱲᱟᱣ ᱜᱮ ᱵᱟᱭ ᱞᱟᱲᱟᱣ ᱫᱟᱲᱮᱭᱟᱫᱟ᱾ ᱛᱚᱠᱷᱚᱱ ᱦᱟᱲᱟᱢ ᱛᱩᱭᱩᱭ ᱢᱮᱱ ᱜᱚᱫ ᱠᱮᱫᱟ, "ᱦᱟᱹᱛᱤ ᱨᱟᱡᱟ, ᱵᱟᱢ ᱨᱟᱠᱟᱵ ᱫᱟᱲᱮᱭᱟᱜ ᱠᱟᱱᱟ? ᱦᱟᱯᱮ, ᱡᱟᱱᱣᱟᱨ ᱠᱚᱧ ᱦᱚᱦᱚ ᱟᱠᱚ ᱜᱮ, ᱮᱸᱰᱮᱠᱷᱟᱱ ᱡᱷᱚᱛᱚ ᱠᱚᱛᱮ ᱞᱮ ᱛᱩᱞ ᱨᱟᱠᱟᱵ ᱢᱮᱭᱟ᱾" ᱟᱫᱚ ᱩᱱᱤ ᱫᱚ ᱦᱩᱣᱟᱹ ᱦᱩᱣᱟᱹ ᱛᱮᱭ ᱦᱚᱦᱚ ᱠᱮᱫᱟ᱾ ᱢᱤᱫ ᱜᱷᱟᱹᱲᱤᱡ ᱛᱮ ᱟᱹᱰᱤ ᱜᱟᱱ ᱛᱩᱭᱩ ᱠᱚ ᱫᱟᱹᱲ ᱦᱮᱡ ᱮᱱᱟ᱾ ᱠᱷᱟᱱ ᱜᱮ ᱦᱟᱲᱟᱢ ᱛᱩᱭᱩᱭ ᱢᱮᱱ ᱜᱚᱫ ᱠᱮᱫᱟ, "ᱵᱚᱭᱦᱟ ᱠᱚ, ᱦᱟᱹᱛᱤ ᱨᱟᱡᱟᱭ ᱛᱷᱟᱹᱞᱤ ᱴᱷᱤᱠ ᱮᱱᱟ, ᱢᱟ ᱟᱫᱚ ᱟᱯᱮᱭᱟᱜ ᱠᱟᱛᱷᱟ ᱞᱮᱠᱟ ᱠᱟᱹᱢᱤ ᱯᱮ᱾" ᱟᱫᱚ ᱡᱷᱚᱛᱚ ᱛᱩᱭᱩ ᱛᱮ ᱦᱟᱹᱛᱤ ᱠᱚ ᱜᱮᱨ ᱜᱚᱡ ᱠᱮᱫᱮᱭᱟ ᱟᱨ ᱡᱚᱡᱚᱢ ᱠᱚ ᱫᱷᱩᱨᱟᱹᱣ ᱮᱱᱟ᱾ ᱟᱹᱰᱤ ᱫᱤᱱᱟᱜ ᱡᱚᱢᱟᱜ ᱦᱩᱭᱮᱱ ᱛᱟᱠᱚᱣᱟ᱾ ᱛᱩᱭᱩ ᱠᱚ ᱠᱟᱹᱴᱤᱡ ᱠᱟᱹᱴᱤᱡ ᱜᱮᱭᱟ, ᱦᱟᱹᱛᱤ ᱞᱮᱠᱟ ᱦᱚᱲᱢᱚ ᱫᱟᱲᱮ ᱵᱟᱹᱱᱩᱜ ᱛᱟᱠᱚᱣᱟ, ᱢᱮᱱᱢᱟ ᱵᱩᱨᱫᱷᱤ ᱫᱟᱲᱮ ᱛᱮᱜᱮ ᱩᱱᱤ ᱠᱚ ᱡᱚᱢ ᱠᱮᱫᱮᱭᱟ᱾ ᱱᱚᱣᱟ ᱠᱟᱹᱦᱱᱤ ᱠᱷᱚᱱ ᱥᱮᱬᱟᱭ ᱛᱮᱱᱟᱜ ᱫᱚ ᱦᱩᱭᱩᱜ ᱠᱟᱱᱟ, ᱦᱚᱲᱢᱚ ᱫᱟᱲᱮ ᱠᱷᱚᱱ ᱫᱚ ᱵᱩᱨᱫᱷᱤ ᱫᱟᱲᱮ ᱜᱮ ᱥᱚᱨᱮᱥᱟ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾ ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱫ ᱰᱚᱜᱽ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱞᱟᱲᱟᱣ ᱫᱚ ᱟᱞᱚᱵᱚᱱ ᱦᱤᱲᱤᱧ ᱢᱟ᱾ ᱚᱲᱟᱜ ᱨᱮᱜᱮ 5 ᱢᱟᱦᱟ ᱪᱷᱩᱴᱤ ᱠᱟᱴᱟᱣ ᱠᱟᱛᱮᱫ ᱛᱮᱦᱮᱧ ᱜᱮ ᱞᱩᱞᱠᱟᱹ ᱫᱚ ᱪᱟᱹᱠᱨᱤ ᱴᱷᱮᱱᱮ ᱪᱟᱞᱟᱣ ᱮᱱᱟ᱾ ᱵᱟᱝᱢᱟ ᱜᱟᱯᱟ ᱜᱮ ᱴᱮᱱᱮᱥᱯᱟᱨ ᱫᱤᱱ ᱛᱟᱭ, ᱚᱱᱟᱛᱮ ᱪᱷᱩᱴᱤ ᱦᱟᱛᱟᱣ ᱠᱟᱛᱮᱫ ᱥᱟᱱᱟᱢ ᱠᱚ ᱦᱮᱡ ᱞᱮᱱᱟ᱾ ᱫᱚᱥᱟᱨ ᱦᱤᱞᱳᱜ ᱯᱷᱚᱨᱤᱫᱯᱩᱨ ᱛᱷᱟᱱᱟ ᱛᱮ 2 ᱥᱮᱨᱢᱟ ᱩᱢᱮᱨ ᱨᱮᱱ ᱠᱚᱲᱟ ᱜᱤᱫᱽᱨᱟᱹ ᱨᱤᱱᱤᱡ ᱛᱮᱫ ᱟᱨ ᱮᱸᱜᱟᱛ ᱛᱮᱫ ᱥᱟᱞᱟᱜ ᱠᱚ ᱥᱮᱴᱮᱨ ᱮᱱᱟ᱾ ᱞᱟᱦᱟ ᱛᱮᱜᱮ ᱵᱷᱟᱲᱟ ᱚᱲᱟᱜ ᱫᱚᱭ ᱴᱷᱤᱠ ᱦᱚᱴᱚ ᱞᱮᱫᱟ᱾ ᱯᱷᱚᱨᱤᱫᱯᱩᱨ ᱛᱷᱟᱱᱟ ᱠᱷᱚᱱ ᱡᱟᱦᱟᱸᱭᱮ ᱵᱚᱫᱞᱤᱜ ᱠᱟᱱ, ᱩᱱᱤ ᱵᱷᱟᱱᱩ ᱥᱤᱝ ᱨᱮᱱ ᱢᱤᱫ ᱩᱯᱨᱩᱢ ᱜᱟᱛᱮ ᱨᱚᱛᱚᱱ ᱢᱟᱱᱰᱤ ᱜᱮ ᱚᱲᱟᱜ ᱫᱚᱭ ᱧᱟᱢ ᱠᱟᱣᱟᱫ ᱠᱚᱣᱟ᱾ ᱚᱲᱟᱜ ᱨᱮ ᱥᱟᱱᱟᱢ ᱠᱚ ᱥᱟᱡᱟᱣ ᱜᱩᱪᱷᱟᱹᱣ ᱛᱮ ᱵᱷᱟᱜᱮ ᱜᱮ ᱚᱠᱛᱚ ᱫᱚ ᱞᱟᱜᱟᱣ ᱮᱱᱟ᱾ ᱨᱚᱛᱚᱱ ᱦᱚᱸᱭ ᱜᱚᱲᱚᱣᱟᱫ ᱠᱚᱜᱮᱭᱟ᱾ ᱠᱤᱫᱩᱵ ᱵᱟᱲᱟ ᱠᱟᱛᱮᱫ ᱠᱚ ᱜᱤᱛᱤᱡ ᱮᱱᱟ᱾ ᱴᱷᱤᱠ ᱧᱤᱫᱟᱹ 2 ᱵᱟᱡᱟ ᱚᱠᱛᱮ ᱢᱤᱫ ᱫᱷᱟᱣ ᱪᱤᱞᱤ ᱨᱟᱜ ᱞᱮᱠᱟ ᱪᱚᱝ ᱞᱩᱞᱠᱟᱹ ᱟᱡ ᱜᱚᱭ ᱟᱸᱡᱚᱢ ᱠᱮᱫᱟ᱾ ᱞᱩᱞᱠᱟᱹᱭ ᱦᱚᱦᱚ ᱟᱫᱮᱭᱟ᱾ ᱨᱚᱲ ᱟᱸᱡᱚᱢ ᱛᱮ ᱞᱩᱞᱠᱟᱹ ᱨᱤᱱᱤᱡ ᱛᱮᱫ ᱦᱚᱸᱭ ᱵᱮᱨᱮᱫ ᱮᱱᱟ᱾ ᱥᱟᱹᱨᱤ ᱜᱮᱛᱚ, ᱚᱛᱚᱝ ᱛᱟᱭᱚᱢ ᱟᱨᱦᱚᱸ ᱵᱟᱨ ᱫᱷᱟᱣ ᱨᱟᱜ ᱟᱸᱡᱚᱢ ᱮᱱᱟ, ᱜᱤᱫᱽᱨᱟᱹ ᱨᱟᱜ ᱞᱮᱠᱟ᱾ ᱵᱚᱛᱚᱨ ᱜᱮ ᱯᱮᱱᱮ ᱦᱚᱲ ᱠᱚ ᱠᱚᱯᱮᱭᱚᱜ ᱠᱟᱱᱟ᱾ ᱚᱲᱟᱜ ᱨᱮᱫᱚ ᱞᱟᱭᱤᱴ ᱡᱩᱞᱩᱜ ᱠᱟᱱᱟ, ᱢᱮᱱᱠᱷᱟᱱ ᱵᱟᱦᱨᱮ ᱨᱮᱫᱚ ᱠᱩᱭᱟᱹ ᱞᱮᱠᱟ ᱧᱩᱛ᱾ ᱟᱡ ᱜᱚᱣᱟᱜ ᱢᱟᱱᱟ ᱵᱟᱝ ᱟᱸᱡᱚᱢ ᱠᱟᱛᱮᱫ ᱜᱮ ᱯᱮ ᱵᱮᱴᱟᱨᱤ ᱴᱚᱨᱪ ᱞᱟᱭᱤᱴ ᱟᱨ ᱢᱤᱫᱴᱟᱝ ᱞᱟᱴᱷᱤ ᱥᱟᱵ ᱠᱟᱛᱮᱫ ᱞᱩᱞᱠᱟᱹᱭ ᱚᱰᱚᱠ ᱮᱱᱟ᱾ ᱞᱩᱞᱠᱟᱹ ᱩᱰᱩᱠ ᱛᱚᱨᱟ ᱞᱟᱭᱤᱴ ᱮ ᱴᱤᱯᱟᱹᱣ ᱠᱮᱫᱟ᱾ ᱪᱤᱞᱤ ᱦᱚᱸ ᱵᱟᱭ ᱧᱮᱞ ᱧᱟᱢ ᱞᱮᱫ ᱠᱚᱣᱟ᱾ ᱢᱤᱫᱴᱟᱝ ᱴᱷᱟᱠᱮᱫ ᱢᱮᱥᱟ ᱡᱷᱟᱹᱞ ᱥᱟᱦᱮᱫ ᱟᱲᱟᱜ ᱠᱟᱛᱮᱭ ᱨᱩᱣᱟᱹᱲ ᱮᱱᱟ᱾ ᱵᱚᱦᱚᱜ ᱨᱩᱠᱩ ᱛᱩᱞᱩᱡ ᱮ ᱢᱮᱱ ᱠᱮᱫᱟ, "ᱪᱤᱞᱤ ᱦᱚᱸ ᱵᱟᱹᱧ ᱧᱮᱞ ᱧᱟᱢ ᱞᱮᱫ ᱠᱚᱣᱟ᱾" ᱡᱷᱚᱛᱚ ᱦᱚᱲ ᱜᱮ ᱢᱤᱫ ᱜᱷᱟᱹᱲᱤᱡ ᱫᱩᱲᱩᱵ ᱛᱟᱭᱚᱢ ᱵᱚᱛᱚᱨ ᱢᱮᱥᱟ ᱡᱷᱟᱹᱞ ᱥᱟᱦᱮᱫ ᱟᱲᱟᱜ ᱠᱟᱛᱮᱫ ᱠᱚ ᱜᱤᱛᱤᱡ ᱥᱚᱡᱷᱮᱭᱮᱱᱟ᱾ ᱫᱚᱥᱟᱨ ᱦᱤᱞᱳᱜ ᱜᱮ ᱨᱚᱛᱚᱱ ᱱᱚᱣᱟ ᱠᱟᱛᱷᱟᱭ ᱞᱟᱹᱭᱟᱭ ᱠᱮᱭᱟ, ᱢᱮᱱᱠᱷᱟᱱ ᱩᱱᱤ ᱫᱚ ᱥᱮᱛᱟᱜ ᱨᱮ ᱯᱮᱲᱟ ᱚᱲᱟᱜ ᱮ ᱪᱟᱞᱟᱣ ᱟᱠᱟᱱᱟ᱾ ᱛᱤᱱ ᱧᱤᱫᱟᱹ ᱪᱚᱭ ᱨᱩᱣᱟᱹᱲ ᱦᱤᱡᱩᱜᱼᱟ᱾ ᱚᱱᱟᱛᱮ ᱠᱟᱛᱷᱟ ᱠᱟᱛᱷᱟ ᱛᱮ ᱟᱡ ᱨᱮᱱ ᱢᱤᱫ ᱠᱟᱹᱢᱤᱭᱟᱹ ᱜᱟᱛᱮ ᱥᱚᱱᱟᱛᱚᱱ ᱵᱟᱹᱵᱩᱭ ᱞᱟᱹᱭ ᱟᱫᱮᱭᱟ᱾ ᱟᱸᱡᱚᱢ ᱠᱟᱛᱮᱫ ᱥᱚᱱᱟᱛᱚᱱᱮ ᱢᱮᱱ ᱠᱮᱫᱟ, "ᱦᱩᱭ ᱫᱟᱲᱮᱭᱟᱜᱼᱟ ᱵᱷᱩᱛᱟᱹᱦᱟ ᱴᱩᱛᱟᱹᱦᱟ ᱚᱲᱟᱜ ᱟᱹᱰᱤ ᱫᱤᱱ ᱯᱷᱟᱸᱠᱟ ᱜᱮ ᱛᱟᱦᱮᱸ ᱠᱟᱱᱟ, ᱚᱱᱟ ᱵᱮᱜᱚᱨ ᱟᱯᱮ ᱨᱮᱱ ᱫᱚ ᱪᱤᱞᱤ ᱵᱚᱸᱜᱟ ᱵᱩᱨᱩ ᱠᱚ ᱢᱮᱱᱟᱜ ᱠᱚ ᱛᱟᱯᱮᱭᱟ, ᱛᱷᱚᱲᱟ ᱜᱟᱱᱮᱢ ᱵᱟᱜᱟᱵᱟᱜᱤ ᱞᱮᱠᱷᱟᱱ ᱵᱷᱟᱹᱜᱤ ᱠᱚᱜᱼᱟ, ᱟᱨ ᱵᱟᱝᱠᱷᱟᱱ ᱡᱩᱜᱽᱜᱤ ᱥᱟᱱᱛᱤ ᱠᱟᱛᱮᱢ ᱧᱮᱞ ᱫᱟᱲᱮᱭᱟᱜᱼᱟ᱾" ᱞᱩᱞᱠᱟᱹᱭ ᱩᱭᱦᱟᱹᱨ ᱛᱤᱭᱳᱜ ᱠᱮᱫᱟ, ᱥᱚᱱᱟᱛᱚᱱ ᱵᱟᱹᱵᱩ ᱫᱚ ᱵᱟᱹᱲᱤᱡ ᱫᱚ ᱵᱟᱭ ᱢᱮᱱ ᱟᱠᱟᱫᱟ᱾ ᱮᱱᱦᱤᱞᱳᱜ ᱛᱚᱞᱟᱥ ᱛᱚᱞᱟᱥ ᱛᱮ ᱥᱩᱨ ᱨᱮᱜᱮ ᱢᱮᱱᱟᱜ ᱥᱚᱥᱚᱜᱷᱩᱴᱩ ᱟᱛᱳ ᱨᱮ ᱯᱷᱩᱪᱩ ᱚᱡᱷᱟᱭ ᱯᱟᱸᱡᱟ ᱧᱟᱢ ᱠᱮᱫᱮᱭᱟ ᱟᱨ ᱥᱟᱱᱟᱢᱟᱜ ᱠᱟᱛᱷᱟᱭ ᱞᱟᱹᱭ ᱵᱩᱡᱷᱟᱹᱣ ᱟᱫᱮᱭᱟ᱾ ᱟᱸᱡᱚᱢ ᱠᱟᱛᱮᱫ ᱯᱷᱩᱪᱩ ᱚᱡᱷᱟᱭ ᱢᱮᱱ ᱠᱮᱫᱟ, "ᱴᱷᱤᱠ ᱜᱮᱭᱟ ᱵᱟᱹᱵᱩ, ᱫᱩᱲᱩᱵ ᱢᱮ, ᱠᱟᱹᱴᱤᱡ ᱥᱩᱱᱩᱢ ᱥᱟᱠᱟᱢᱤᱧ ᱧᱮᱞ ᱞᱮᱜᱮ᱾" ᱧᱮᱞ ᱛᱟᱭᱚᱢ ᱯᱷᱩᱪᱩ ᱚᱡᱷᱟᱭ ᱢᱮᱱ ᱠᱮᱫᱟ, "ᱵᱟᱹᱵᱩ, ᱫᱳᱥ ᱫᱚ ᱧᱟᱢᱚᱜ ᱠᱟᱱ ᱜᱮᱭᱟ᱾" ᱟᱹᱰᱤ ᱢᱚᱱᱮ ᱩᱨᱤᱡ ᱠᱟᱛᱮᱫ ᱚᱡᱷᱟ ᱥᱮᱫ ᱠᱚᱭᱚᱜ ᱠᱟᱛᱮᱫ ᱞᱩᱞᱠᱟᱹᱭ ᱢᱮᱱ ᱠᱮᱫᱟ, "ᱪᱮᱫ ᱞᱮᱠᱟ?" ᱥᱩᱱᱩᱢ ᱥᱟᱠᱟᱢ ᱨᱮ ᱠᱚᱭᱚᱜ ᱵᱤᱫ ᱠᱟᱛᱮᱫ ᱚᱡᱷᱟᱭ ᱢᱮᱱ ᱠᱮᱫᱟ, "ᱵᱟᱹᱵᱩ, ᱧᱤᱫᱟᱹ ᱵᱮᱲᱟ ᱚᱱᱟ ᱠᱚᱨᱮ ᱢᱤᱫᱴᱟᱝ ᱮ ᱫᱟᱬᱟ ᱵᱟᱲᱟᱭᱟ ᱟᱨ ᱩᱱᱤ ᱜᱮᱭ ᱱᱚᱝᱠᱟᱭᱮᱫᱟ᱾" ᱞᱩᱞᱠᱟᱹ ᱢᱤᱫ ᱰᱷᱚᱠ ᱩᱞᱤ ᱫᱟᱜ ᱮ ᱩᱫ ᱠᱮᱫᱟ᱾ ᱚᱡᱷᱟᱭ ᱢᱮᱱ ᱠᱮᱫᱟ, "ᱛᱚᱵᱮ ᱵᱚᱛᱚᱨ ᱨᱮᱭᱟᱜ ᱫᱚ ᱪᱮᱫ ᱦᱚᱸ ᱵᱟᱹᱱᱩᱜᱼᱟ᱾ ᱱᱚᱣᱟ ᱠᱚᱫᱚ ᱡᱷᱚᱛᱚᱧ ᱵᱟᱜᱟᱣ ᱫᱟᱲᱮᱭᱟᱜᱼᱟ᱾ ᱥᱚᱭᱫᱚᱢ, ᱚᱲᱟᱜ ᱛᱚᱞ ᱛᱩᱲᱤᱧ ᱯᱟᱲᱦᱟᱣ ᱜᱚᱫ ᱟᱢ ᱠᱟᱱᱟ, ᱚᱲᱟᱜ ᱫᱷᱟᱨᱮ ᱫᱷᱟᱨᱮ ᱛᱮ ᱯᱮ ᱫᱷᱟᱣ ᱪᱩᱨᱩᱡ ᱟᱹᱪᱩᱨ ᱢᱮ᱾ ᱱᱤᱭᱟᱹᱛᱮ ᱡᱩᱫᱤ ᱵᱟᱝ ᱜᱟᱱᱚᱜᱼᱟ, ᱮᱸᱰᱮᱠᱷᱟᱱ ᱥᱮᱱ ᱠᱟᱛᱮᱫ ᱵᱮᱥ ᱚᱠᱚᱡ ᱤᱧ ᱠᱟᱹᱢᱤ ᱦᱚᱴᱚ ᱠᱟᱜᱼᱟ᱾" ᱛᱩᱲᱤ ᱯᱚᱴᱞᱟ ᱯᱚᱠᱮᱴ ᱨᱮ ᱥᱟᱢᱵᱟᱣ ᱠᱟᱛᱮᱫ ᱚᱲᱟᱜ ᱮ ᱢᱚᱦᱰᱟᱣ ᱮᱱᱟ ᱞᱩᱞᱠᱟᱹ ᱥᱚᱨᱮᱱ᱾ ᱦᱤᱱᱟᱹ ᱱᱤᱭᱟᱹᱭ ᱩᱭᱦᱟᱹᱨ ᱤᱫᱤᱭᱮᱫᱟ᱾ ᱨᱚᱛᱚᱱ ᱦᱚᱸᱭ ᱨᱟᱹᱜᱤᱭᱟᱭ ᱠᱟᱱ ᱜᱮᱭᱟ᱾ ᱩᱭᱦᱟᱹᱨ ᱡᱚᱝ ᱠᱟᱱᱟᱭ, ᱛᱟᱦᱞᱮ ᱵᱩᱡᱽ ᱥᱩᱡᱽ ᱠᱟᱛᱮᱫ ᱜᱮ ᱡᱟᱹᱱᱤᱡ ᱨᱚᱛᱚᱱ ᱫᱚ ᱱᱚᱝᱠᱟᱱ ᱚᱲᱟᱜ ᱨᱮᱭ ᱥᱟᱢᱵᱟᱣ ᱠᱤᱫᱤᱧᱟ᱾ ᱚᱡᱷᱟᱣᱟᱜ ᱠᱟᱹᱢᱤ ᱨᱮ ᱯᱟᱹᱛᱭᱟᱹᱣ ᱫᱚᱦᱚ ᱠᱟᱛᱮᱫ ᱠᱤᱫᱩᱵ ᱡᱚᱢ ᱵᱟᱲᱟ ᱠᱟᱛᱮᱫ ᱠᱚ ᱡᱟᱹᱯᱤᱫ ᱠᱮᱫᱟ᱾ ᱛᱟᱞᱟ ᱧᱤᱫᱟᱹ ᱡᱟᱹᱯᱤᱫ ᱮᱵᱷᱮᱱ ᱮᱱᱟ ᱠᱚ ᱱᱟᱯᱟᱭ ᱜᱮ᱾ ᱥᱚᱲᱛᱟ ᱟᱹᱪᱩᱨ ᱵᱟᱲᱟ ᱠᱟᱛᱮᱫ ᱫᱚᱦᱲᱟ ᱡᱟᱹᱯᱤᱫ ᱨᱮᱭᱟᱜ ᱠᱚ ᱠᱩᱨᱩᱢᱩᱴᱩ ᱠᱮᱫᱟ᱾ ᱡᱟᱹᱯᱤᱫ ᱦᱮᱡ ᱜᱚᱫᱚᱜ ᱠᱟᱱᱟ, ᱚᱸᱜ ᱥᱟᱰᱮ ᱟᱸᱡᱚᱢ ᱮᱱᱟ᱾ ᱢᱤᱫ ᱫᱷᱟᱣ ᱟᱸᱡᱚᱢ ᱠᱟᱛᱮᱫ ᱜᱮ ᱨᱟᱜ ᱫᱚ ᱟᱫᱚ ᱵᱟᱝ ᱟᱸᱡᱚᱢ ᱞᱮᱱᱟ᱾ ᱱᱚᱣᱟ ᱫᱚ ᱚᱡᱷᱟᱣᱟᱜ ᱠᱟᱹᱢᱤ ᱜᱮ ᱠᱟᱹᱴᱤᱡ ᱠᱟᱹᱢᱤ ᱨᱮ ᱞᱟᱜᱟᱣ ᱟᱠᱟᱱᱟ ᱢᱮᱱ ᱛᱮᱠᱤᱱ ᱩᱭᱦᱟᱹᱨ ᱛᱤᱭᱳᱜ ᱠᱮᱫᱟ᱾ ᱵᱮᱸᱜᱮᱫ ᱵᱮᱸᱜᱮᱫ ᱛᱮ ᱥᱤᱢ ᱨᱟᱜ ᱠᱤᱱ ᱟᱸᱡᱚᱢ ᱠᱮᱫ ᱠᱷᱟᱱ ᱢᱟᱨᱥᱟᱞ ᱫᱟᱨᱟᱭ ᱠᱟᱱᱟ ᱩᱭᱦᱟᱹᱨ ᱛᱮᱠᱤᱱ ᱡᱟᱹᱯᱤᱫ ᱫᱚᱦᱲᱟ ᱠᱮᱫᱟ᱾ ᱫᱚᱥᱟᱨ ᱦᱤᱞᱳᱜ ᱥᱮᱛᱟᱜ ᱨᱮ ᱨᱚᱛᱚᱱ ᱦᱮᱡ ᱠᱟᱛᱮ ᱜᱷᱚᱴᱟᱣ ᱟᱠᱟᱱ ᱥᱟᱱᱟᱢ ᱜᱷᱚᱴᱚᱱᱟᱭ ᱞᱟᱹᱭ ᱟᱸᱡᱚᱢ ᱟᱫᱮᱭᱟ᱾ ᱚᱡᱷᱟ ᱠᱟᱹᱢᱤ ᱛᱮᱦᱚᱸ ᱡᱮ ᱵᱟᱝ ᱟᱴᱚᱠ ᱞᱮᱱᱟ, ᱱᱚᱣᱟ ᱦᱚᱸᱭ ᱞᱟᱹᱭ ᱟᱫᱮᱭᱟ᱾ ᱟᱨᱦᱚᱸᱭ ᱞᱟᱹᱭ ᱟᱫᱮᱭᱟ ᱡᱮ, "ᱱᱚᱣᱟ ᱚᱲᱟᱜ ᱨᱮᱫᱚ ᱟᱫᱚ ᱵᱟᱝ ᱞᱮ ᱛᱟᱦᱮᱱᱟ, ᱛᱤᱦᱤᱧ ᱜᱮ ᱟᱢ ᱫᱚ ᱮᱴᱟᱜ ᱚᱲᱟᱜ ᱧᱮᱞ ᱟᱞᱮ ᱢᱮ᱾" ᱨᱚᱛᱚᱱᱮ ᱢᱮᱱ ᱠᱮᱫᱟ, "ᱥᱚᱨᱮᱱ ᱫᱟ, ᱛᱤᱦᱤᱧ ᱫᱚᱧ ᱧᱮᱞ ᱞᱮᱜᱮ, ᱩᱱ ᱫᱚ ᱜᱟᱯᱟ ᱮᱴᱟᱜ ᱚᱲᱟᱜ ᱫᱚᱧ ᱛᱚᱞᱟᱥ ᱟᱢᱟ᱾" ᱞᱩᱞᱠᱟᱹᱭ ᱢᱮᱱ ᱠᱮᱫᱟ, "ᱜᱟᱯᱟ ᱢᱟᱯᱟ ᱫᱚ ᱵᱟᱝ, ᱵᱟᱨ ᱧᱤᱫᱟᱹ ᱞᱮ ᱧᱮᱞ ᱠᱮᱫᱟ, ᱟᱢ ᱫᱚ ᱛᱤᱦᱤᱧ ᱜᱮ ᱧᱮᱞ ᱢᱮ᱾ ᱵᱟᱨ ᱢᱟᱦᱟ ᱡᱟᱞᱮ ᱯᱟᱨᱚᱢ ᱠᱮᱫᱟ ᱵᱟᱝ, ᱢᱚᱱᱮ ᱦᱩᱭᱮᱱᱟ ᱵᱟᱨ ᱥᱮᱨᱢᱟ ᱞᱮ ᱯᱟᱨᱚᱢ ᱠᱮᱫᱟ᱾" ᱨᱚᱛᱚᱱᱮ ᱢᱮᱱ ᱨᱩᱣᱟᱹᱲ ᱠᱮᱫᱟ, "ᱴᱷᱤᱠ ᱜᱮᱭᱟ ᱥᱚᱨᱮᱱ ᱫᱟ, ᱧᱮᱞ ᱢᱟᱱᱮ ᱚᱲᱟᱜ ᱫᱚᱧ ᱧᱮᱞᱟᱢ ᱠᱟᱱᱟ, ᱛᱚᱵᱮ ᱤᱧ ᱟᱨ ᱤᱧ ᱨᱮᱱ ᱜᱟᱛᱮ ᱛᱤᱦᱤᱧ ᱧᱤᱫᱟᱹ ᱟᱢᱟᱜ ᱱᱚᱣᱟ ᱯᱤᱸᱰᱟᱹ ᱨᱮᱞᱤᱧ ᱜᱤᱛᱤᱡᱼᱟ᱾ ᱧᱮᱞ ᱦᱩᱭᱩᱜᱼᱟ ᱪᱤᱞᱤ ᱦᱤᱡᱩᱜ ᱠᱟᱱᱟ ᱚᱠᱟ ᱥᱮᱱ ᱠᱷᱚᱱ᱾ ᱛᱤᱦᱤᱧ ᱢᱚᱛᱚ ᱫᱚ ᱵᱟᱝ, ᱛᱤᱱ ᱫᱤᱱ ᱮᱴᱟᱜ ᱚᱲᱟᱜ ᱵᱟᱹᱧ ᱡᱚᱜᱟᱲᱟᱢ ᱠᱟᱱ, ᱩᱱ ᱫᱤᱱ ᱫᱚᱞᱤᱧ ᱦᱚᱨᱦᱚ ᱯᱮᱭᱟ, ᱴᱷᱤᱠ ᱜᱮᱭᱟ?" ᱡᱷᱟᱹᱞ ᱥᱟᱦᱮᱫ ᱟᱲᱟᱜ ᱠᱟᱛᱮ ᱞᱩᱞᱠᱟᱹᱭ ᱢᱮᱱ ᱠᱮᱫᱟ, "ᱴᱷᱤᱠ ᱜᱮᱭᱟ, ᱛᱚᱵᱮ ᱡᱚᱠᱷᱚᱱᱮᱢ ᱢᱮᱱ ᱮᱫᱟ, ᱧᱮᱞ ᱞᱮᱢ, ᱛᱚᱵᱮ ᱤᱧᱟᱹᱜ ᱫᱚ ᱱᱚᱣᱟ ᱚᱲᱟᱜ ᱨᱮ ᱛᱟᱦᱮᱸ ᱨᱮᱭᱟᱜ ᱥᱟᱱᱟ ᱫᱚ ᱵᱟᱹᱱᱩᱜ ᱛᱤᱧᱟᱹ᱾" ᱞᱩᱞᱠᱟᱹ ᱟᱹᱰᱤ ᱠᱟᱛᱷᱟᱭ ᱢᱮᱱ ᱡᱷᱟᱜ ᱠᱮᱫ ᱨᱮᱦᱚᱸ ᱨᱚᱛᱚᱱ ᱫᱚ ᱵᱟᱭ ᱨᱟᱹᱜᱤ ᱞᱮᱱᱟ᱾ ᱢᱩᱞᱩᱡ ᱢᱟᱪᱷᱟ ᱨᱚᱲ ᱛᱮᱜᱮᱭ ᱨᱚᱲ ᱯᱟᱨᱚᱢ ᱠᱮᱫᱟ᱾ ᱟᱹᱰᱤ ᱦᱚᱲ ᱩᱯᱠᱟᱹᱨ ᱦᱚᱲ ᱛᱚ ᱠᱟᱹᱢᱤ ᱡᱚᱦᱚᱲ ᱨᱮᱜᱮ ᱛᱟᱦᱮᱱᱟ ᱟᱨ ᱰᱟᱹᱱ ᱵᱷᱩᱛ ᱮᱢᱟᱱ ᱞᱮᱠᱟᱱᱟᱜ ᱵᱷᱳᱭᱛᱤᱠ ᱫᱚ ᱮᱠᱟᱞ ᱜᱮ ᱵᱟᱭ ᱯᱟᱹᱛᱭᱟᱹᱣᱟᱜᱼᱟ᱾ ᱧᱤᱫᱟᱹ ᱵᱮᱲᱟ ᱞᱩᱞᱠᱟᱹ ᱛᱟᱠᱚ ᱫᱚ ᱚᱲᱟᱜ ᱨᱮ ᱟᱨ ᱨᱚᱛᱚᱱ ᱟᱨ ᱨᱚᱛᱚᱱ ᱨᱮᱱ ᱜᱟᱛᱮ ᱨᱩᱯᱟᱹ ᱛᱟᱹᱠᱤᱱ ᱫᱚ ᱯᱤᱸᱰᱟᱹ ᱨᱮᱠᱤᱱ ᱜᱤᱛᱤᱡ ᱮᱱᱟ᱾ ᱦᱮᱸ, ᱛᱮᱦᱮᱧ ᱧᱤᱫᱟᱹ ᱦᱚᱸ ᱚᱱᱠᱟ ᱥᱟᱰᱮ ᱟᱸᱡᱚᱢ ᱮᱱᱟ᱾ ᱮᱱᱦᱚᱸ ᱞᱩᱞᱠᱟᱹ ᱛᱟᱠᱚ ᱫᱚ ᱵᱩᱡᱽ ᱛᱤᱭᱳᱜ ᱠᱟᱛᱮᱫ ᱦᱚᱸ ᱦᱩᱲᱠᱟᱹᱨ ᱡᱷᱤᱡ ᱠᱟᱛᱮᱫ ᱧᱤᱫᱟᱹ ᱫᱚ ᱵᱟᱠᱚ ᱩᱰᱩᱠ ᱞᱮᱱᱟ᱾ ᱥᱮᱛᱟᱜ ᱵᱮᱲᱟ ᱵᱮᱨᱮᱫ ᱠᱟᱛᱮᱫ ᱞᱩᱞᱠᱟᱹᱭ ᱧᱮᱞ ᱠᱮᱫ ᱠᱤᱱᱟᱹ, ᱵᱤᱪᱷᱟᱹᱱᱟ ᱨᱮ ᱵᱟᱱᱟ ᱦᱚᱲ ᱜᱮ ᱵᱟᱹᱱᱩᱜ ᱠᱤᱱᱟᱹ᱾ ᱟᱸᱜᱚᱪ ᱛᱤᱭᱳᱜ ᱜᱚᱫ ᱠᱮᱫᱟᱭ, ᱴᱷᱤᱠ ᱩᱱᱠᱤᱱ ᱯᱩᱞᱠᱟᱹ ᱫᱚ ᱡᱟᱹᱱᱤᱡ ᱧᱤᱫᱟᱹ ᱨᱮᱜᱮ ᱨᱟᱜ ᱟᱸᱡᱚᱢ ᱛᱮᱠᱤᱱ ᱫᱟᱹᱲ ᱛᱟᱵ ᱟᱠᱟᱫᱟ᱾ ᱤᱱᱟᱹ ᱩᱭᱦᱟᱹᱨ ᱢᱩᱪᱟᱹᱫ ᱛᱚᱨᱟ ᱴᱷᱚᱠ ᱴᱷᱚᱠ ᱠᱟᱴ ᱢᱟᱜ ᱨᱮᱭᱟᱜ ᱥᱟᱰᱮ ᱞᱩᱞᱠᱟᱹᱭ ᱟᱸᱡᱚᱢ ᱧᱟᱢ ᱠᱮᱫᱟ᱾ ᱧᱮᱞ ᱧᱟᱢ ᱠᱮᱫ ᱠᱤᱱᱟᱭ ᱨᱚᱛᱚᱱ ᱟᱨ ᱨᱩᱯᱟᱹ ᱡᱷᱟᱲ ᱨᱮ ᱢᱟᱫ ᱠᱤᱱ ᱢᱟᱢᱟᱜ ᱠᱟᱱᱟ᱾ ᱥᱮᱱ ᱴᱷᱮᱥᱟᱣ ᱮᱱᱟᱭ ᱩᱱᱠᱤᱱ ᱴᱷᱮᱱ᱾ ᱧᱤᱫᱟᱹ ᱚᱱᱟ ᱥᱟᱰᱮ ᱟᱸᱡᱚᱢ ᱨᱮᱭᱟᱜ ᱠᱟᱛᱷᱟ ᱜᱮ ᱱᱟᱦᱟᱜ ᱮ ᱮᱦᱚᱵᱟ, ᱚᱱᱟ ᱞᱟᱦᱟᱭ ᱠᱩᱞᱤᱭᱮᱫ ᱠᱤᱱᱟᱹ, "ᱨᱚᱛᱚᱱ ᱵᱟᱹᱵᱩ, ᱥᱮᱛᱟᱜ ᱯᱟᱭᱟᱨ ᱨᱮ ᱢᱟᱫ ᱫᱚ ᱪᱮᱫᱟᱜ ᱵᱮᱱ ᱢᱟᱜ ᱮᱫᱟ? ᱪᱮᱫ ᱠᱟᱹᱢᱤ ᱨᱮᱵᱮᱱ ᱞᱟᱜᱟᱣᱟ?" ᱨᱚᱛᱚᱱ ᱢᱤᱫ ᱢᱚᱱᱮᱛᱮᱭ ᱢᱟᱢᱟᱜ ᱠᱟᱱ ᱢᱟᱫ ᱢᱟᱢᱟᱜ ᱛᱷᱤᱨ ᱠᱟᱛᱮᱭ ᱢᱮᱱ ᱠᱮᱫᱟ, "ᱵᱩᱡᱽ ᱫᱟᱢ ᱥᱚᱨᱮᱱ ᱫᱟ, ᱚᱠᱟ ᱡᱚᱠᱷᱮᱡ ᱪᱚᱝ ᱚᱠᱟ ᱞᱮᱠᱟᱭ ᱦᱚᱭᱮᱫ ᱡᱚᱠᱷᱮᱡ, ᱚᱱᱮ ᱚᱱᱟᱴᱟᱜ ᱢᱟᱫ ᱛᱮ ᱱᱚᱣᱟᱴᱟᱜ ᱢᱟᱫ ᱫᱟᱞᱚᱜ ᱠᱟᱱᱛᱮ ᱱᱚᱣᱟ ᱨᱮᱭᱟᱜ ᱢᱟᱫ ᱰᱚᱜᱽ ᱛᱮ ᱟᱢᱟᱜ ᱚᱲᱟᱜ ᱨᱮᱭᱟᱜ ᱴᱤᱱ ᱪᱟᱞ ᱜᱩᱛᱩᱜ ᱡᱚᱠᱷᱮᱡ ᱜᱮ ᱚᱸᱜ ᱚᱸᱜ ᱥᱟᱰᱮ ᱠᱟᱱᱟ᱾" ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱚᱱᱟ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚᱵᱚᱱ ᱦᱤᱲᱤᱧ ᱢᱟ᱾